ᱡᱚᱦᱟᱨ᱾ ᱥᱟᱨᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱷᱱᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱟᱨᱚᱢᱮᱱ 27 ᱠᱷᱚᱱ 28 ᱡᱟᱱᱩᱣᱟᱨᱤ ᱦᱟᱹᱵᱤᱡ All India Santal Student Union ᱦᱚᱛᱮᱛᱮ ᱜᱳᱞᱟᱜᱷᱟᱴ ᱥᱟᱹᱨᱩᱯᱟᱛᱷᱟᱨ ᱨᱮ 13 ᱟᱱᱟᱜ ᱥᱮᱨᱢᱟᱠᱤᱭᱟᱹ ᱦᱮᱞᱢᱮ ᱦᱩᱭ ᱥᱟᱹᱛ ᱮᱱᱟ᱾ ᱢᱩᱞ ᱠᱟᱹᱢᱤᱦᱚᱨᱟ ᱮᱛᱚᱦᱚᱵ ᱢᱟᱲᱟᱝ ᱰᱟᱦᱟᱨ ᱥᱟᱸᱜᱷᱟᱨ ᱛᱟᱦᱮᱸ ᱠᱟᱱᱟ᱾ ᱚᱱᱟ ᱰᱟᱦᱟᱨ ᱥᱟᱸᱜᱷᱟᱨ ᱨᱮ ᱡᱷᱚᱛᱚ ᱩᱢᱮᱨᱟᱱ ᱟᱨ ᱥᱮ ᱯᱟᱹᱴᱷᱩᱣᱟᱹ ᱵᱟᱹᱵᱩ ᱢᱟᱹᱭ ᱛᱟᱠᱚᱣᱟᱜ ᱥᱮᱞᱮᱫ ᱩᱫᱽᱜᱟᱹᱣ ᱟᱱᱟᱜ ᱞᱮᱠᱟ ᱧᱮᱞ ᱮᱱᱟ᱾ ᱢᱟᱹᱱᱟᱱ ᱯᱮᱲᱟ ᱞᱮᱠᱟᱛᱮ ᱥᱮᱴᱮᱨ ᱞᱮᱱ ᱛᱷᱚᱢᱟᱥ ᱫᱟᱥ ᱦᱚᱛᱮᱛᱮ ᱯᱷᱤᱛᱟᱹ ᱛᱟᱞᱟᱛᱮ ᱠᱟᱹᱢᱤᱦᱚᱨᱟ ᱩᱰᱷᱟᱹᱣ ᱥᱟᱹᱜᱩᱱ ᱮᱱᱟ᱾ ᱤᱱᱟᱹ ᱛᱟᱭᱚᱢ ᱥᱟᱨᱡᱚᱢ ᱫᱟᱨᱮ ᱨᱚᱦᱚᱭ ᱠᱮᱫᱟ ᱠᱚ ᱥᱮᱴᱮᱨ ᱞᱮᱱ ᱢᱟᱹᱱᱟᱱ ᱯᱮᱲᱟ ᱠᱚ ᱦᱚᱛᱮᱛᱮ᱾ ᱥᱟᱹᱜᱩᱱ ᱥᱟᱨᱡᱚᱢ ᱨᱚᱦᱚᱭ ᱠᱟᱛᱮ ᱢᱟᱹᱡᱷᱤ ᱛᱷᱟᱱ, ᱡᱟᱦᱮᱨ ᱛᱷᱟᱱ ᱜᱚᱰ ᱡᱚᱦᱟᱨ ᱟᱨ ᱪᱤᱨ ᱦᱤᱯᱤᱲ ᱠᱮᱫ ᱛᱟᱭᱚᱢ ᱥᱮᱨᱢᱟᱠᱤᱭᱟᱹ ᱜᱟᱯᱟᱞᱢᱟᱨᱟᱣ ᱮᱛᱚᱦᱚᱵ ᱮᱱᱟ᱾ ᱯᱟᱲᱦᱟᱜ ᱠᱟᱱ ᱡᱤᱭᱚᱱ ᱨᱮ ᱚᱠᱟ ᱞᱮᱠᱟᱱ ᱮᱴᱠᱮᱴᱚᱬᱮ ᱦᱮᱡ ᱫᱟᱲᱮᱭᱟᱜᱼᱟ, ᱪᱮᱫ ᱞᱮᱠᱟᱛᱮ ᱨᱤᱦᱟᱹᱭ ᱧᱟᱢᱚᱜᱼᱟ ᱟᱨ ᱥᱮ ᱚᱠᱟ ᱰᱟᱦᱟᱨ ᱟᱯᱱᱟᱨ ᱞᱮᱠᱷᱟᱱ ᱟᱵᱚᱨᱮᱱ ᱵᱟᱹᱵᱩ ᱢᱟᱹᱭ ᱛᱟᱠᱚ ᱟᱞᱜᱟᱛᱮ ᱞᱟᱦᱟ ᱥᱮᱫ ᱨᱟᱠᱟᱵ ᱫᱟᱲᱮᱭᱟᱜ ᱜᱟᱹᱠᱷᱩᱲᱟᱱ ᱜᱟᱞᱚᱪᱤᱭᱟᱹ ᱠᱚ ᱱᱟᱯᱟᱭ ᱥᱟᱺᱦᱤᱡ ᱩᱨᱤ ᱚᱨᱯᱟᱛ ᱞᱟᱹᱭ ᱥᱚᱫᱚᱨ ᱠᱮᱫᱟ ᱠᱚ᱾ ᱥᱟᱶ ᱥᱚᱸᱜᱮᱛᱮ ᱥᱚᱢᱟᱡᱽ ᱨᱮ ᱟᱫᱚᱜ ᱠᱟᱱᱟ ᱥᱟᱵ ᱨᱟᱠᱟᱵ ᱥᱮ ᱵᱟᱧᱪᱟᱣ ᱫᱚᱦᱚᱭ ᱨᱮᱱᱟᱜ ᱪᱤᱛᱟᱹᱨ ᱧᱮᱞ ᱮᱱᱟ᱾ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱤᱵᱚᱱ ᱥᱩᱛᱤᱭᱟᱹ, ᱥᱚᱢᱟᱡᱽ ᱥᱩᱥᱟᱹᱨᱤᱭᱟᱹ ᱛᱷᱚᱢᱟᱥ ᱫᱟᱥ, ᱟᱨᱦᱚᱸ ᱟᱭᱢᱟ ᱢᱟᱱᱚᱛᱟᱱ ᱯᱮᱲᱟ ᱠᱚ᱾ ᱢᱩᱪᱟᱹᱫ ᱢᱟᱦᱟ ᱨᱮ ᱨᱟᱹᱥᱠᱟᱹ ᱨᱚᱢᱚᱡᱽ ᱥᱮᱨᱮᱧ ᱥᱤᱠᱟᱹᱨᱤᱭᱟᱹ ᱨᱚᱛᱷᱤᱱ ᱠᱤᱥᱠᱩᱣᱟᱜ ᱥᱮᱨᱮᱧ ᱛᱟᱞᱟᱛᱮ ᱨᱟᱹᱥᱠᱟᱹᱭᱮᱱᱟ᱾ ᱟᱥᱟᱢ ᱠᱷᱚᱱ ᱥᱟᱹᱜᱩᱱ ᱠᱷᱚᱵᱚᱨᱤᱭᱟᱹ ᱠᱷᱚᱱ ᱥᱚᱨᱮᱱᱟᱜ ᱨᱤᱯᱳᱨᱴ᱾ ᱡᱚᱦᱟᱨ᱾ ᱛᱤᱦᱤᱧ ᱱᱚᱜᱼᱚᱭ ᱡᱟᱦᱟᱸ ᱟᱥᱟᱢ ᱨᱮ ᱢᱮᱱᱟᱜᱼᱟ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ, ᱛᱚ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱱᱚᱜᱼᱚᱭ 13 ᱟᱱᱟᱜ ᱛᱟᱞᱢᱟ ᱦᱮᱞᱢᱮᱞ, ᱚᱸᱰᱮ ᱜᱮᱵᱚᱱ ᱥᱮᱴᱮᱨ ᱠᱟᱱᱟ᱾ ᱞᱟᱦᱟ ᱥᱮᱫ ᱵᱚᱱ ᱧᱮᱞ ᱤᱫᱤᱭᱟ ᱪᱮᱫ ᱠᱚ ᱦᱩᱭᱩᱜ ᱠᱟᱱᱟ᱾ ᱟᱹᱰᱤ ᱨᱟᱹᱥᱠᱟᱹ ᱛᱮ, ᱟᱹᱰᱤ ᱡᱟᱠ ᱡᱚᱢᱚᱠ ᱛᱮ ᱱᱚᱜᱼᱚᱭ ᱠᱚ ᱱᱮᱰᱟᱣ ᱟᱠᱟᱫᱟ᱾ ᱱᱚᱜᱼᱚᱭ ᱱᱚᱛᱮ ᱵᱚᱱ ᱧᱮᱞᱮᱫ ᱠᱟᱱᱟ, ᱟᱹᱰᱤ ᱱᱟᱯᱟᱭ ᱛᱮ ᱱᱚᱰᱮ ᱢᱟᱹᱡᱷᱤ ᱛᱷᱟᱱ ᱠᱚ ᱥᱟᱡᱟᱣ ᱟᱠᱟᱫᱟ᱾ ᱢᱟᱹᱡᱷᱤ ᱛᱷᱟᱱ ᱠᱚ ᱥᱟᱡᱟᱣ ᱟᱠᱟᱫᱟ ᱟᱹᱰᱤ ᱱᱟᱯᱟᱭ ᱛᱮ᱾ ᱱᱟᱭᱠᱮ ᱵᱟᱵᱟ ᱫᱚ ᱱᱤᱛ ᱵᱟᱹᱱᱩᱭᱟ, ᱱᱚᱛᱮ ᱜᱮ ᱛᱷᱚᱲᱟᱧ ᱩᱫᱩᱜ ᱦᱚᱪᱚᱭᱮᱭᱟ᱾ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱟᱞᱚ ᱢᱟᱞᱚᱴᱚᱜ ᱢᱟ ᱢᱮᱱᱛᱮ ᱱᱚᱜᱼᱚᱭ ᱱᱚᱛᱮ ᱫᱚ ᱡᱟᱦᱮᱨ ᱛᱷᱟᱱ, ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱪᱮᱫ ᱠᱚ ᱢᱮᱱᱟᱜᱼᱟ, ᱡᱤᱣᱮᱫ ᱫᱚᱦᱚ ᱢᱮᱱᱛᱮ ᱠᱚ ᱠᱩᱨᱩᱢᱩᱴᱩ ᱠᱟᱫᱟ᱾ ᱟᱨᱚ ᱱᱚᱛᱮ ᱡᱟᱦᱟᱸ ᱵᱚᱱ ᱧᱮᱞ ᱮᱫᱟ, ᱜᱚᱡ ᱜᱩᱨ ᱟᱠᱟᱱ ᱦᱚᱲ ᱠᱚ ᱥᱮ ᱩᱱᱠᱩ ᱠᱚᱣᱟᱜ ᱫᱤᱥᱟᱹ ᱩᱭᱦᱟᱹᱨ ᱢᱮᱱᱛᱮ ᱱᱚᱰᱮ ᱢᱟᱹᱞᱤ ᱠᱚ᱾ ᱟᱨ ᱱᱚᱣᱟ ᱦᱩᱭᱱᱟ ᱴᱟᱢᱟᱠ, ᱱᱚᱣᱟ ᱛᱤᱧ ᱫᱚ ᱴᱟᱢᱟᱠ ᱛᱩᱢᱫᱟᱜ, ᱟᱨ ᱱᱚᱜᱼᱚ ᱱᱟ ᱦᱩᱭᱱᱟ ᱰᱷᱟᱠ᱾ ᱟᱫᱚ ᱱᱤᱱᱟᱹᱜ ᱜᱮ ᱥᱟᱯᱲᱟᱣ ᱠᱟᱛᱮᱧ ᱟᱹᱜᱩ ᱫᱟᱲᱮ ᱠᱟᱫᱟ, ᱡᱟ ᱟᱵᱚ ᱥᱟᱱᱛᱟᱲᱟᱜ ᱠᱟᱞᱪᱟᱨᱟᱞ ᱵᱷᱤᱛᱨᱤ ᱨᱮ᱾ ᱟᱫᱚ ᱱᱚᱰᱮ ᱠᱚᱢ ᱵᱮᱥ ᱢᱮᱱᱟᱜ ᱥᱮ ᱵᱟᱹᱱᱩᱜᱼᱟ, ᱚᱱᱟ ᱫᱚ ᱵᱟᱹᱧ ᱢᱮᱱ ᱫᱟᱲᱮᱭᱟᱜᱼᱟ᱾ ᱤᱧ ᱡᱤᱱᱟᱹᱜ ᱫᱟᱲᱮ ᱠᱟᱹᱫᱟᱹᱧ ᱥᱮ ᱟᱵᱚᱣᱟᱜ ᱥᱟᱱᱛᱟᱲᱟᱜ ᱢᱟᱱᱮ ᱡᱚᱱᱢᱚ ᱠᱷᱚᱡ ᱜᱩᱡᱩᱜ ᱫᱷᱟᱹᱵᱤᱡ ᱡᱟᱦᱟᱸᱴᱟᱜ ᱞᱟᱹᱠᱛᱤ ᱞᱟᱜᱟᱜ ᱠᱟᱱᱟ, ᱚᱱᱟᱜᱮᱧ ᱤᱧ ᱫᱩᱧ ᱟᱹᱜᱩ ᱠᱟᱜᱼᱟ ᱟᱨ ᱚᱱᱟᱜᱮ ᱢᱟᱱᱮ ᱯᱨᱚᱫᱚᱨᱥᱚᱱᱤ ᱦᱤᱥᱟᱹᱵ ᱛᱤᱧ ᱩᱫᱩᱜ ᱠᱟᱜᱼᱟ᱾ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱜᱟᱱᱮᱢ ᱡᱟᱦᱟᱸ ᱟᱫᱚᱜ ᱠᱟᱱᱟ ᱚᱱᱟ ᱯᱩᱥᱛᱚᱠᱚᱢ ᱫᱚᱦᱚ ᱠᱟᱫᱟ᱾ ᱱᱚᱜᱼᱚᱭ ᱵᱟᱹᱭ ᱵᱟᱹᱭ ᱛᱮ ᱟᱫ ᱤᱫᱤᱜ ᱠᱟᱱᱟ, ᱱᱚᱣᱟ ᱵᱟᱧᱪᱟᱣ ᱫᱚᱦᱚ ᱠᱷᱟᱹᱛᱤᱨ ᱛᱮ ᱫᱤᱥᱚᱢ ᱦᱚᱲ ᱠᱚᱜᱮ ᱢᱩᱪᱟᱹᱫ ᱨᱮ ᱪᱮᱫ ᱮᱢ ᱢᱮᱛᱟ ᱠᱚᱣᱟ? ᱱᱚᱣᱟᱧ ᱢᱮᱛᱟ ᱠᱚᱣᱟ, ᱡᱮᱢᱚᱱ ᱱᱚᱣᱟ ᱫᱚ ᱟᱞᱚ ᱠᱚ ᱟᱫ ᱢᱟ, ᱟᱨ ᱱᱚᱣᱟ ᱱᱚᱝᱠᱟᱱᱟᱜ ᱟᱵᱚᱣᱟᱜ ᱡᱩᱫᱤ ᱵᱚᱱ ᱟᱫᱟ ᱠᱷᱟᱡ ᱫᱚ ᱟᱵᱚ ᱢᱟᱱᱣᱟ ᱥᱮ ᱥᱟᱱᱛᱟᱲ ᱫᱚᱵᱚᱱ ᱟᱫᱚᱜᱼᱟ, ᱟᱵᱚᱣᱟᱜ ᱪᱤᱠᱷᱱᱟᱹ ᱥᱮ ᱥᱤᱱ ᱫᱚ ᱵᱟᱝ ᱛᱟᱦᱮᱱᱟ᱾ ᱡᱟᱛᱮ ᱱᱚᱣᱟ ᱠᱚ ᱵᱚᱥᱛᱩ ᱟᱵᱚ ᱥᱟᱢᱵᱲᱟᱣ ᱠᱟᱛᱮ ᱵᱚᱱ ᱫᱚᱦᱚᱭ ᱢᱟ᱾ ᱛᱚ ᱟᱨᱚ ᱱᱚᱛᱮ ᱵᱚᱱ ᱧᱮᱞᱮᱜᱼᱟ, ᱱᱚᱜᱼᱚᱭ ᱯᱟᱹᱧᱪᱤ ᱥᱟᱹᱲᱤ ᱠᱚᱠᱚ ᱟᱹᱜᱩ ᱠᱟᱜᱼᱟ᱾ ᱱᱚᱛᱮ ᱵᱚᱱ ᱠᱩᱞᱤ ᱞᱮᱠᱚ ᱜᱮ᱾ ᱜᱚᱢᱠᱮ, ᱟᱯᱮ ᱫᱚ ᱚᱠᱟ ᱠᱷᱚᱱ ᱯᱮ ᱥᱮᱴᱮᱨ ᱟᱠᱟᱱᱟ? ᱟᱞᱮ ᱛᱮᱡᱽᱯᱩᱨ ᱠᱷᱚᱱ ᱞᱮ ᱦᱮᱡ ᱟᱠᱟᱱᱟ, ᱥᱳᱱᱤᱛᱯᱩᱨ ᱡᱤᱞᱟ ᱛᱟᱞᱮ᱾ ᱛᱚ ᱟᱹᱰᱤ ᱜᱟᱱ ᱯᱟᱹᱧᱪᱤ ᱥᱟᱹᱲᱤ ᱠᱚᱯᱮ ᱟᱹᱜᱩ ᱟᱠᱟᱫᱟ᱾ ᱦᱮᱸ᱾ ᱪᱮᱫ ᱞᱮᱠᱟ ᱦᱟᱛᱟᱣᱮᱫᱼᱟ ᱠᱚ? ᱦᱟᱛᱟᱣ ᱫᱟᱠᱚ 1300, 1400, 1200, ᱠᱳᱣᱟᱞᱤᱴᱤ ᱞᱟᱹᱭ᱾ ᱦᱮᱸ, ᱟᱹᱰᱤ ᱱᱟᱯᱟᱭ᱾ ᱛᱚ ᱟᱨᱦᱚᱸ ᱪᱮᱫ ᱠᱚᱯᱮ ᱟᱹᱜᱩ ᱠᱟᱫᱟ ᱯᱟᱹᱧᱪᱤ ᱥᱟᱹᱲᱤ ᱠᱷᱚᱱ ᱟᱨᱚ ᱮᱴᱟᱜ? ᱞᱩᱝᱜᱤ, ᱯᱟᱹᱧᱪᱤ ᱥᱟᱹᱲᱤ, ᱡᱷᱟᱲᱠᱷᱚᱸᱰᱤ, ᱞᱟᱭᱞᱟ ᱢᱚᱡᱽᱱᱩ, ᱚᱱᱠᱟᱱᱟᱜ ᱧᱩᱛᱩᱢᱟᱱᱟᱜ ᱠᱚ ᱦᱮᱱᱟᱜᱼᱟ᱾ ᱦᱮᱸ, ᱢᱚᱬᱮ ᱵᱳᱛᱚᱞ ᱯᱟᱹᱣᱨᱟᱹ, ᱥᱤᱥᱤᱨ ᱡᱟᱹᱞᱤ, ᱚᱱᱠᱟᱱᱟᱜ ᱥᱟᱹᱲᱤ, ᱮᱢᱟᱱ ᱛᱮᱱᱟᱜ ᱥᱟᱹᱲᱤ ᱱᱚᱰᱮ ᱟᱞᱮ ᱥᱳᱱᱤᱛᱯᱩᱨ ᱠᱷᱚᱱ ᱞᱮ ᱥᱚᱦᱚᱨ ᱥᱮᱴᱮᱨ ᱟᱠᱟᱱᱟ᱾ ᱟᱨ ᱢᱚᱡᱽ ᱜᱮ ᱵᱩᱡᱷᱟᱹᱜ ᱠᱟᱱᱟ ᱛᱮᱦᱮᱧᱟᱜ ᱱᱚᱣᱟ ᱚᱫᱷᱤᱵᱮᱥᱚᱱ, ᱛᱮᱦᱮᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱᱴᱨᱟᱞ ᱠᱚᱢᱤᱴᱤ ᱛᱮᱠᱚ ᱦᱩᱭ ᱦᱚᱪᱚ ᱠᱟᱫᱟ ᱛᱨᱚᱭᱳᱫᱚᱥ ᱚᱫᱷᱤᱵᱮᱥᱚᱱ, ᱵᱟᱹᱪᱷᱨᱤ ᱚᱫᱷᱤᱵᱮᱥᱚᱱ᱾ ᱚᱱᱟ ᱵᱟᱠᱷᱨᱟ ᱛᱮ ᱛᱮᱦᱮᱧ ᱡᱮᱴᱟ ᱦᱚᱲ ᱠᱚ ᱦᱤᱡᱩᱜ ᱠᱟᱱᱟ, ᱟᱵᱚ ᱥᱟᱱᱛᱟᱲ ᱡᱟᱹᱛ, ᱟᱹᱰᱤ ᱢᱚᱡᱽ ᱵᱩᱡᱷᱟᱹᱜ ᱠᱟᱱᱟ᱾ ᱟᱨ ᱚᱱᱠᱟ ᱞᱮᱠᱟᱜᱮ ᱠᱤᱪᱷᱩᱜᱟᱱ ᱥᱟᱱᱛᱟᱲ ᱠᱚ ᱦᱚᱭᱛᱳ ᱦᱚᱨ ᱰᱟᱦᱟᱨ ᱠᱚᱨᱮ ᱜᱮ ᱦᱮᱱᱟᱜ ᱠᱚᱣᱟ, ᱮᱱᱠᱷᱟᱱ ᱜᱟᱯᱟ ᱛᱮ ᱟᱨᱦᱚᱸ ᱡᱟᱹᱥᱛᱤ ᱠᱚ ᱦᱤᱡᱩᱜᱼᱟ ᱢᱮᱱᱛᱮ ᱟᱥ ᱛᱟᱦᱮᱱᱚᱜ ᱠᱟᱱᱟ᱾ ᱟᱨ ᱡᱮᱢᱚᱱ ᱟᱞᱮᱭᱟᱜ ᱥᱟᱹᱲᱤ ᱠᱚᱦᱚᱸ ᱥᱟᱱᱛᱟᱲ ᱨᱮᱭᱟᱜ ᱡᱚᱛᱚ ᱜᱮ ᱴᱨᱮᱰᱤᱥᱚᱱᱟᱞ ᱰᱨᱮᱥ ᱠᱟᱱᱟ, ᱡᱚᱛᱚ ᱠᱚ ᱦᱚᱨᱚᱜ ᱵᱟᱸᱫᱮ ᱛᱟᱵᱚᱱ ᱢᱟ᱾ ᱟᱨ ᱟᱯᱱᱟᱨᱟᱜ ᱞᱟᱭᱼᱞᱟᱠᱪᱟᱨ, ᱠᱚᱞᱟ ᱠᱨᱤᱥᱴᱤ ᱡᱮᱣᱮᱫ ᱫᱚᱦᱚᱭ ᱞᱟᱹᱜᱤᱫ ᱡᱚᱛᱚ ᱠᱚ ᱠᱩᱨᱩᱢᱩᱴᱩᱭ ᱢᱟ᱾ ᱚᱱᱟ ᱥᱮᱫ ᱠᱷᱚᱱ ᱟᱞᱮ ᱥᱳᱱᱤᱛᱯᱩᱨ ᱡᱮᱞᱟ ᱥᱮᱫ ᱠᱷᱚᱱ ᱥᱮ ᱛᱮᱡᱽᱯᱩᱨ ᱥᱮᱫ ᱠᱷᱚᱱ ᱟᱞᱮ ᱯᱟᱹᱧᱪᱤ ᱫᱷᱩᱛᱤ ᱞᱮ ᱟᱹᱜᱩ ᱟᱠᱟᱫᱟ᱾ ᱱᱚᱜᱼᱚᱭ ᱱᱚᱣᱟ ᱡᱟᱦᱟᱸ ᱢᱚᱬᱮ ᱵᱳᱛᱚᱞ ᱯᱟᱹᱣᱨᱟᱹᱢ ᱞᱟᱹᱭ ᱠᱮᱫᱟ, ᱚᱱᱟ ᱫᱚ ᱚᱠᱟᱴᱟᱜ ᱡᱤᱱᱤᱥ ᱠᱟᱱᱟ? ᱠᱟᱹᱴᱤᱡ ᱮᱢ ᱩᱫᱩᱜ ᱞᱮᱠᱷᱟᱱ᱾ ᱢᱟᱥᱮ, ᱱᱚᱜᱼᱚᱭ ᱱᱟ ᱢᱚᱬᱮ ᱵᱳᱛᱚᱞ ᱯᱟᱹᱨᱣᱟᱹ᱾ ᱱᱚᱜᱼᱚ ᱱᱚᱣᱟ ᱥᱟᱹᱲᱤ ᱞᱮᱠᱟ ᱠᱳᱣᱟᱞᱤᱴᱤ ᱠᱟᱱᱟ, ᱢᱚᱬᱮ ᱵᱳᱛᱚᱞ ᱯᱟᱹᱨᱣᱟᱹ᱾ ᱱᱚᱣᱟ ᱱᱟᱣᱟ ᱜᱮ ᱚᱰᱚᱝ ᱠᱟᱱᱟ, ᱱᱟᱣᱟ ᱜᱮ ᱩᱪᱷᱟᱹᱱ ᱠᱟᱱᱟ, 2023 ᱥᱚᱱ ᱨᱮᱭᱟᱜ ᱠᱟᱱᱟ ᱱᱚᱣᱟ ᱫᱚ᱾ ᱦᱮᱸ᱾ ᱟᱨ ᱥᱤᱥᱤᱨ ᱡᱟᱹᱞᱤ ᱥᱟᱹᱲᱤ ᱢᱤᱫᱴᱮᱱ ᱚᱰᱚᱝ ᱠᱟᱱᱟ, ᱱᱚᱜᱼᱚ ᱱᱚᱣᱟ, ᱱᱚᱜᱼᱚᱭ ᱱᱟᱝ ᱥᱤᱥᱤᱨ ᱡᱟᱹᱞᱤ ᱥᱟᱹᱲᱤ, ᱱᱚᱜᱼᱚᱭ ᱱᱚᱣᱟ ᱥᱤᱥᱤᱨ ᱡᱟᱹᱞᱤ ᱥᱟᱹᱲᱤ ᱠᱟᱱᱟ᱾ ᱱᱚᱣᱟ ᱢᱚᱬᱮ ᱵᱳᱛᱚᱞ ᱯᱟᱹᱣᱨᱟᱹ, ᱱᱚᱣᱟ ᱧᱩᱛᱩᱢ ᱫᱚ ᱚᱠᱟ ᱠᱷᱚᱱ ᱦᱮᱡ ᱮᱱᱟ? ᱱᱚᱣᱟ ᱢᱚᱬᱮ ᱵᱳᱛᱚᱞ ᱯᱟᱹᱨᱣᱟᱹ ᱦᱟᱱᱛᱮ ᱚᱱᱟ ᱮᱞᱵᱟᱢ ᱵᱷᱤᱰᱤᱭᱳ ᱠᱷᱚᱡ ᱠᱚ ᱩᱫᱩᱜ ᱮᱫᱟ᱾ ᱛᱚ ᱚᱸᱰᱮ ᱠᱚ ᱥᱟᱹᱲᱤ ᱵᱟᱸᱫᱮ ᱠᱟᱛᱮ ᱠᱚ ᱮᱱᱮᱡ ᱠᱟᱱᱟ ᱥᱮ ᱯᱟᱹᱧᱪᱤ ᱠᱚ ᱵᱟᱸᱫᱮᱜ ᱠᱟᱱᱟ ᱟᱨ ᱠᱚ ᱩᱫᱩᱜ ᱮᱫᱟ, ᱱᱚᱣᱟ ᱫᱚ ᱵᱚᱞᱮ ᱢᱚᱬᱮ ᱵᱳᱛᱚᱞ ᱯᱟᱹᱨᱣᱟᱹ ᱠᱟᱱᱟ, ᱮᱰᱵᱷᱮᱴᱟᱭᱤᱡᱽ ᱠᱚ ᱮᱢ ᱮᱫᱟ᱾ ᱛᱚ ᱟᱞᱮ ᱦᱚᱸ ᱚᱱᱟ ᱵᱟᱠᱷᱨᱟ ᱛᱮ ᱢᱚᱬᱮ ᱵᱳᱛᱚᱞ ᱯᱟᱹᱨᱣᱟᱹ ᱜᱮᱞᱮ ᱞᱟᱹᱭ ᱟᱠᱚ ᱠᱟᱱᱟ᱾ ᱟᱹᱰᱤ ᱱᱟᱯᱟᱭ ᱧᱩᱛᱩᱢ ᱧᱩᱛᱩᱢ ᱛᱮ ᱱᱚᱝᱠᱟ ᱥᱟᱹᱲᱤ ᱠᱚᱯᱮ ᱫᱚᱦᱚ ᱠᱟᱫᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ ᱜᱮ᱾ ᱱᱚᱣᱟ ᱠᱚᱨᱮ ᱟᱹᱰᱤ ᱜᱟᱱ ᱜᱮ ᱯᱟᱹᱧᱪᱤ ᱥᱟᱹᱲᱤ ᱠᱚᱨᱮᱱᱟᱜ ᱱᱚᱝᱠᱟ ᱥᱴᱚᱞ ᱠᱚ ᱧᱮᱞ ᱧᱟᱢᱚᱜ ᱠᱟᱱ ᱛᱟᱵᱚᱱᱟ᱾ ᱱᱚᱣᱟ ᱠᱚᱨᱮ ᱠᱚ ᱯᱟᱹᱧᱪᱤ ᱥᱟᱹᱲᱤ ᱠᱚ ᱟᱹᱰᱤ ᱜᱟᱱ ᱜᱮᱠᱚ ᱫᱚᱦᱚ ᱠᱟᱫᱟ᱾ ᱤᱱᱟᱹᱜ ᱢᱤᱫ ᱢᱤᱫ ᱛᱮᱫᱚ ᱥᱟᱱᱟᱢ ᱜᱮ ᱠᱩᱞᱤ ᱞᱟᱹᱜᱤᱫ ᱫᱚ ᱚᱠᱛᱚ ᱵᱟᱝ ᱦᱚᱸ ᱠᱩᱲᱟᱹᱜ ᱠᱟᱱᱟ, ᱨᱮᱦᱚᱸ ᱠᱩᱨᱩᱢᱩᱴᱩ ᱦᱩᱭᱩᱜ ᱠᱟᱱᱟ᱾ ᱟᱹᱰᱤ ᱱᱟᱯᱟᱭ, ᱟᱹᱰᱤ ᱜᱟᱱ ᱱᱚᱸᱰᱮ ᱫᱚ ᱟᱨᱚ ᱪᱮᱫ ᱠᱚ ᱡᱤᱱᱤᱥ ᱢᱮᱱᱟᱜᱼᱟ᱾ ᱫᱟᱹᱭ ᱛᱟᱠᱚ ᱠᱟᱹᱴᱤᱡ ᱱᱚᱛᱮ, ᱟᱯᱮ ᱫᱚ ᱚᱠᱟ ᱠᱷᱚᱱ ᱯᱮ ᱥᱮᱴᱮᱨ ᱠᱟᱱᱟ? ᱟᱞᱮ ᱩᱫᱟᱞᱜᱩᱲᱤ ᱠᱷᱚᱱ ᱞᱮ ᱦᱮᱡ ᱠᱟᱱᱟ᱾ ᱟᱫᱚ ᱱᱚᱣᱟ ᱪᱮᱫ ᱪᱮᱫ ᱡᱤᱱᱤᱥ ᱠᱚᱯᱮ ᱟᱹᱜᱩ ᱠᱟᱫᱟ? ᱟᱞᱮ ᱟᱭᱢᱟ ᱡᱤᱱᱤᱥ ᱜᱮᱞᱮ ᱟᱹᱜᱩ ᱠᱟᱜᱼᱟ, ᱞᱩᱝᱜᱤ ᱯᱟᱹᱧᱪᱤ ᱟᱨ ᱚᱱᱟ ᱢᱟᱫ ᱨᱮᱱᱟᱜ ᱡᱤᱱᱤᱥ᱾ ᱱᱚᱣᱟ ᱢᱟᱫ ᱨᱮᱱᱟᱜ ᱡᱤᱱᱤᱥ, ᱱᱚᱣᱟ ᱠᱚᱫᱚ ᱪᱮᱫ ᱪᱮᱫ ᱡᱤᱱᱤᱥ ᱠᱚ ᱠᱟᱱᱟ? ᱱᱚᱣᱟ ᱫᱚ ᱫᱟᱹᱣᱲᱟᱹ, ᱥᱩᱛᱤ ᱦᱟᱴᱟᱜ, ᱦᱟᱴᱟᱜ ᱟᱨ ᱯᱷᱟᱹᱛᱭᱟᱹᱜ, ᱚᱱᱟ ᱠᱚ ᱢᱮᱱᱟᱜᱼᱟ᱾ ᱦᱚᱲ ᱠᱚᱠᱚ ᱦᱟᱛᱟᱣᱮᱫ ᱜᱮᱭᱟ? ᱦᱮᱸ, ᱛᱷᱚᱲᱟ ᱛᱷᱚᱲᱤ ᱦᱟᱛᱟᱣᱮᱫ ᱜᱮᱭᱟ ᱠᱚ᱾ ᱟᱫᱚ ᱫᱟᱹᱣᱲᱟᱹ ᱠᱚᱢᱟ ᱦᱩᱰᱤᱧ ᱦᱩᱰᱤᱧ ᱜᱮ ᱧᱮᱞᱚᱜ ᱠᱟᱱ᱾ ᱦᱮᱸ, ᱚᱱᱠᱟ ᱠᱟᱹᱴᱤᱡ ᱠᱟᱹᱴᱤᱡ ᱜᱮ, ᱚᱱᱟ ᱫᱚ ᱮᱢᱚᱱ ᱧᱮᱞ ᱞᱮᱠᱷᱟᱱ᱾ ᱱᱚᱣᱟ ᱫᱚ ᱩᱫᱩᱜ ᱥᱩᱢᱩᱝ ᱜᱮ ᱥᱮ ᱠᱟᱹᱢᱤ ᱨᱮ ᱞᱟᱜᱟᱜ ᱠᱟᱱᱟ? ᱠᱟᱹᱢᱤ ᱨᱮᱫᱚ ᱵᱟᱝ ᱞᱟᱜᱟᱜᱼᱟ, ᱚᱱᱟ ᱫᱚ ᱮᱢᱚᱱ ᱧᱮᱞ ᱵᱟᱲᱟ ᱞᱟᱹᱜᱤᱫ᱾ ᱟᱹᱰᱤ ᱱᱟᱯᱟᱭ, ᱡᱟᱦᱟᱸ ᱫᱚ ᱟᱵᱚᱣᱟᱜ ᱞᱟᱭᱼᱞᱟᱠᱪᱟᱨ ᱥᱟᱶᱛᱮ ᱡᱚᱯᱲᱟᱣ ᱢᱮᱱᱟᱜᱼᱟ᱾ ᱱᱚᱣᱟ ᱫᱟᱹᱣᱲᱟᱹ ᱠᱚ ᱱᱚᱜᱼᱚᱭ ᱠᱚ ᱫᱚᱦᱚ ᱠᱟᱫᱟ, ᱟᱵᱚᱣᱟᱜ ᱵᱟᱝ ᱟᱫᱚᱜ ᱢᱮᱱᱛᱮ ᱟᱹᱰᱤ ᱜᱟᱱ ᱜᱮᱠᱚ ᱠᱩᱨᱩᱢᱩᱴᱩᱭᱮᱫᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱢᱟ ᱮᱱᱠᱷᱟᱱ ᱱᱚᱜᱼᱚᱭ ᱵᱚᱱ ᱧᱟᱢᱮᱫᱼᱟ ᱟᱹᱰᱤ ᱜᱟᱱ ᱜᱮ ᱯᱟᱹᱧᱪᱤ ᱥᱟᱹᱲᱤ ᱠᱚᱨᱮᱱᱟᱜ ᱥᱴᱚᱞ ᱠᱚᱠᱚ ᱮᱢ ᱵᱟᱲᱟ ᱟᱠᱟᱫᱟ᱾ ᱠᱮᱢᱮᱨᱟ ᱱᱟᱛᱮ ᱛᱮ ᱠᱟᱹᱴᱤᱡ ᱤᱧ ᱩᱫᱩᱜ ᱦᱚᱪᱚᱭᱟ᱾ ᱟᱹᱰᱤ ᱜᱟᱱ ᱜᱮ ᱱᱚᱝᱠᱟ ᱯᱟᱹᱧᱪᱤ ᱥᱟᱹᱲᱤ ᱠᱚ ᱥᱴᱚᱞ ᱠᱚ ᱚᱱᱠᱟ ᱠᱚ ᱮᱢ ᱵᱟᱲᱟ ᱟᱠᱟᱫᱟ᱾ ᱥᱟᱱᱟᱢ ᱠᱚᱜᱮ ᱵᱚᱱ ᱦᱟᱛᱟᱣ ᱢᱟ ᱟᱵᱚᱣᱟᱜ ᱴᱨᱮᱰᱤᱥᱚᱱᱟᱞ ᱰᱨᱮᱥ, ᱡᱟᱦᱟᱸ ᱫᱚ ᱥᱟᱱᱟᱢ ᱠᱚᱴᱷᱮᱱ ᱜᱮ ᱛᱟᱦᱮᱱ ᱢᱟ᱾ ᱤᱱᱟᱹ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾